ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧ ᱟᱹᱰᱤ ᱫᱤᱱ ᱯᱚᱨᱮ ᱟᱯᱮ ᱠᱚ ᱥᱟᱢᱟᱝ ᱨᱮ ᱢᱤᱫᱴᱮᱱ ᱵᱷᱤᱰᱤᱭᱳ ᱟᱹᱜᱩ ᱛᱤᱧ ᱦᱮᱡ ᱟᱠᱟᱱᱟ᱾ ᱟᱨ ᱱᱚᱣᱟ ᱵᱷᱤᱰᱤᱭᱳ ᱟᱹᱜᱩ ᱨᱮᱱᱟᱜ ᱠᱟᱨᱚᱱ ᱫᱚ ᱱᱚᱣᱟ ᱜᱮ ᱠᱟᱱᱟ᱾ ᱡᱚᱦᱟᱨ ᱜᱮ ᱜᱟᱛᱮ ᱠᱚ, ᱞᱟᱦᱟ ᱥᱮᱫ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱚᱱᱟ ᱵᱷᱤᱰᱤᱭᱳ ᱠᱞᱤᱯ ᱫᱚ ᱟᱵᱚ ᱥᱟᱱᱛᱷᱟᱞᱤ ᱨᱮᱱ ᱥᱩᱯᱟᱨ ᱥᱴᱟᱨ ᱨᱚᱵᱤ ᱦᱟᱸᱥᱫᱟ ᱟᱜ ᱵᱷᱤᱰᱤᱭᱳ ᱠᱞᱤᱯ ᱠᱟᱱᱟ, ᱭᱟᱱᱤ ᱯᱨᱮᱢ ᱫᱟᱣᱟᱜ ᱵᱷᱤᱰᱤᱭᱳ ᱠᱞᱤᱯ ᱠᱟᱱᱟ᱾ ᱡᱟᱦᱟᱸ ᱵᱷᱤᱰᱤᱭᱳ ᱠᱞᱤᱯ ᱨᱮ ᱥᱮ ᱚᱱᱟ ᱵᱷᱤᱰᱤᱭᱳ ᱨᱮ ᱪᱮᱫ ᱠᱚᱭ ᱢᱮᱱ ᱠᱟᱜ, ᱡᱚᱛᱚᱣᱟᱜ ᱠᱟᱛᱷᱟ ᱛᱤᱦᱤᱧᱟᱜ ᱱᱚᱣᱟ ᱵᱷᱤᱰᱤᱭᱳ ᱨᱮ ᱵᱟᱲᱟᱭ ᱨᱮᱱᱟᱜ ᱵᱚᱱ ᱠᱳᱥᱤᱥᱟ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱱᱚᱣᱟ ᱵᱷᱤᱰᱤᱭᱳ ᱨᱮᱯᱮ ᱛᱟᱦᱮᱱ ᱛᱟᱵᱚᱱᱟ᱾ ᱜᱟᱛᱮ ᱠᱚ, ᱯᱨᱮᱢ ᱫᱟ ᱥᱟᱱᱛᱷᱟᱞᱤ ᱨᱮ ᱢᱤᱫᱴᱮᱡ ᱚᱱᱠᱟᱱᱤᱡ ᱦᱤᱨᱳ, ᱡᱟᱦᱟᱸ ᱫᱚ ᱦᱟᱨᱮᱠ ᱮᱡᱽ ᱜᱨᱩᱯ ᱨᱮᱱ ᱥᱟᱱᱛᱷᱟᱞᱤ ᱚᱰᱤᱭᱮᱱᱥ ᱯᱨᱮᱢ ᱫᱟᱣᱟᱜ ᱵᱷᱤᱰᱤᱭᱳ ᱥᱮ ᱯᱨᱮᱢ ᱫᱟᱣᱟᱜ ᱡᱟᱛᱨᱟ ᱯᱨᱳᱜᱨᱟᱢ ᱟᱨ ᱱᱩᱭᱟᱜ ᱮᱞᱵᱟᱢ ᱵᱷᱤᱰᱤᱭᱳ ᱥᱮ ᱯᱷᱤᱞᱢ ᱟᱹᱰᱤ ᱡᱟᱹᱥᱛᱤ ᱠᱚ ᱠᱩᱥᱤᱭᱟᱛᱟᱭᱟ᱾ ᱜᱟᱛᱮ ᱠᱚ, ᱡᱟᱦᱟᱸ ᱛᱤᱱᱟᱹᱜ ᱜᱮ ᱥᱟᱱᱛᱷᱟᱞᱤ ᱚᱰᱤᱭᱮᱱᱥ ᱢᱮᱱᱟᱜ ᱠᱚᱣᱟ, ᱯᱨᱮᱢ ᱫᱟᱣᱟᱜ ᱧᱩᱛᱩᱢ ᱛᱮᱫᱚ ᱠᱳᱭ ᱵᱷᱤ ᱮᱞᱵᱟᱢ ᱵᱷᱤᱰᱤᱭᱳ ᱟᱹᱰᱤ ᱡᱟᱹᱥᱛᱤ ᱪᱟᱞᱟᱜ ᱛᱟᱦᱮᱱᱟ᱾ ᱡᱟᱦᱟᱸ ᱫᱚ ᱢᱤᱫᱴᱮᱡ ᱮᱞᱵᱟᱢ ᱵᱷᱤᱰᱤᱭᱳ ᱦᱮᱡ ᱞᱮᱱᱟ APO, last time ᱚᱱᱟ ᱵᱷᱤᱰᱤᱭᱳ ᱦᱮᱡ ᱞᱮᱱ ᱛᱟᱦᱮᱸ, ᱟᱹᱰᱤ ᱡᱚᱵᱚᱨᱡᱚᱥᱛ ᱚᱱᱟ ᱵᱷᱤᱰᱤᱭᱳ ᱪᱟᱞᱟᱣ ᱠᱟᱱ ᱛᱟᱭᱟ᱾ ᱥᱟᱱᱛᱷᱟᱞᱤ ᱚᱰᱤᱭᱮᱱᱥ ᱟᱜ ᱱᱤᱛᱚᱜ ᱰᱤᱢᱟᱱᱰ ᱢᱮᱱᱟᱜᱼᱟ ᱠᱤ ᱥᱚᱞᱢᱟ ᱫᱤᱫᱤ ᱟᱨ ᱯᱨᱮᱢ ᱫᱟᱣᱟᱜ ᱢᱤᱫ ᱥᱟᱛ ᱛᱮ ᱮᱞᱵᱟᱢ ᱵᱷᱤᱰᱤᱭᱳ ᱟᱨ ᱯᱷᱤᱞᱢ ᱛᱤᱥ ᱦᱤᱡᱩᱜᱼᱟ᱾ ᱥᱟᱱᱛᱷᱟᱞᱤ ᱚᱰᱤᱭᱮᱱᱥ ᱟᱹᱰᱤ ᱡᱟᱹᱥᱛᱤ ᱱᱚᱣᱟ ᱪᱤᱡᱽ ᱠᱚ ᱠᱚᱢᱮᱱᱴ ᱛᱟᱦᱮᱱᱟ ᱵᱷᱤᱰᱤᱭᱳ ᱠᱚᱨᱮ, ᱟᱨ ᱱᱚᱣᱟ ᱠᱚ ᱢᱮᱱ ᱛᱟᱦᱮᱱᱟ ᱠᱤ ᱩᱱᱠᱤᱱᱟᱜ ᱯᱷᱤᱞᱢ ᱥᱮ ᱵᱷᱤᱰᱤᱭᱳ ᱛᱤᱥ ᱦᱤᱡᱩᱜᱼᱟ᱾ ᱜᱟᱛᱮ ᱠᱚ, ᱵᱤᱥᱣᱟᱥ ᱫᱟᱫᱟ, ᱡᱩᱨᱤ ᱯᱷᱤᱞᱢ ᱨᱮᱱ ᱦᱤᱨᱳ, ᱡᱟᱦᱟᱸ ᱫᱚ ᱱᱩᱠᱤᱱᱟᱜ ᱤᱱᱴᱟᱨᱵᱷᱤᱭᱩ ᱦᱟᱛᱟᱣ ᱞᱮᱫᱟ, ᱟᱨ ᱢᱤᱫᱴᱮᱡ ᱤᱱᱴᱟᱨᱵᱷᱤᱭᱩ ᱨᱮ ᱡᱟᱦᱟᱸ ᱥᱚᱞᱢᱟ ᱫᱤᱫᱤ ᱟᱨ ᱯᱨᱮᱢ ᱫᱟ ᱵᱟᱱᱟᱨ ᱢᱤᱫᱴᱮᱡ ᱠᱟᱛᱷᱟ ᱠᱤᱱ ᱨᱚᱲ ᱞᱮᱫᱟ ᱠᱤ ᱟᱹᱞᱤᱧᱟᱜ ᱵᱟᱨᱭᱟ ᱯᱮᱭᱟ ᱮᱞᱵᱟᱢ ᱦᱤᱡᱩᱜ ᱠᱟᱱᱟ ᱟᱨ ᱢᱤᱫᱴᱮᱡ ᱯᱷᱤᱞᱢ ᱨᱮᱱᱟᱜ ᱛᱮᱭᱟᱨᱤ ᱪᱟᱞᱟᱜ ᱠᱟᱱᱟ᱾ ᱚᱱᱟ ᱯᱷᱤᱞᱢ ᱫᱚ ᱪᱚᱨᱚᱠ ᱪᱤᱠᱟᱹᱲ ᱦᱚᱸ ᱦᱩᱭ ᱫᱟᱲᱮᱭᱟᱜᱼᱟ, ᱭᱟ ᱠᱳᱭ ᱟᱞᱟᱜᱽ ᱯᱷᱤᱞᱢ ᱦᱚᱸ ᱦᱩᱭ ᱫᱟᱲᱮᱭᱟᱜᱼᱟ, ᱱᱚᱣᱟ ᱫᱚ ᱵᱟᱠᱚ ᱥᱯᱚᱥᱴ ᱞᱮᱫᱟ᱾ ᱞᱮᱠᱤᱱ ᱯᱷᱤᱞᱢ ᱫᱚ ᱡᱟᱹᱨᱩᱲ ᱦᱤᱡᱩᱜ ᱜᱮᱭᱟ ᱟᱨ ᱵᱟᱨᱭᱟ ᱯᱮᱭᱟ ᱮᱞᱵᱟᱢ ᱵᱷᱤᱰᱤᱭᱳ ᱨᱮᱱᱟᱜ ᱴᱨᱮᱞᱟᱨ ᱦᱚᱸ ᱨᱤᱞᱤᱡᱽ ᱪᱩᱠᱟᱹᱣ ᱞᱮᱱᱟ, ᱡᱟᱦᱟᱸ ᱫᱚ ᱟᱯᱮ ᱯᱮ ᱧᱮᱞ ᱠᱚᱛᱮ ᱠᱟᱜ ᱠᱷᱟᱱ ᱴᱨᱮᱞᱟᱨ ᱡᱟᱹᱨᱩᱲ ᱞᱟᱹᱭ ᱛᱟᱵᱚᱱ ᱯᱮ᱾ ᱞᱮᱠᱤᱱ ᱱᱤᱛᱚᱜ ᱱᱚᱣᱟ 2026 ᱨᱮᱱᱟᱜ ᱱᱤᱛᱚᱜ 6 ᱢᱟᱹᱦᱱᱟᱹ ᱩᱰᱩᱠ ᱪᱩᱠᱟᱹᱣ ᱠᱟᱱᱟ, ᱟᱨ 6 ᱢᱟᱹᱦᱱᱟᱹ ᱨᱮ ᱠᱳᱭ ᱵᱷᱤ ᱱᱩᱠᱤᱱᱟᱜ ᱯᱷᱤᱞᱢ ᱥᱮ ᱮᱞᱵᱟᱢ ᱵᱷᱤᱰᱤᱭᱳ ᱱᱤᱛᱚᱜ ᱵᱟᱝ ᱦᱮᱡ ᱠᱟᱱᱟ᱾ ᱥᱤᱨᱯ ᱯᱨᱮᱢ ᱫᱟᱣᱟᱜ ᱱᱤᱭᱟᱹ ᱴᱟᱭᱤᱢ ᱨᱮ ᱥᱚᱨᱴ ᱯᱷᱤᱞᱢ ᱦᱤᱡᱩᱜ ᱠᱟᱱᱟ᱾ ᱥᱚᱨᱴ ᱯᱷᱤᱞᱢ ᱡᱟᱦᱟᱸ ᱫᱚ ᱟᱵᱚᱨᱮᱱ ᱡᱟᱦᱟᱸ ᱰᱚᱞᱤ ᱢᱮᱢ ᱢᱮᱱᱟᱭᱟ, ᱡᱟᱦᱟᱸ ᱫᱚ ᱩᱱᱤ ᱨᱮᱱ ᱣᱟᱭᱤᱯᱷ ᱠᱟᱱᱟᱭ, ᱩᱱᱤᱭᱟᱜ ᱢᱚᱡᱽ ᱢᱚᱡᱽ ᱥᱚᱨᱴ ᱯᱷᱤᱞᱢ ᱵᱚᱱ ᱧᱮᱞ ᱧᱟᱢᱮᱫ ᱛᱟᱹᱠᱤᱱᱟ᱾ ᱥᱟᱛ ᱨᱮ ᱥᱟᱭᱨᱤ ᱟᱠᱷᱲᱟ ᱠᱚᱨᱮ ᱱᱤᱛᱚᱜ ᱫᱚ ᱯᱨᱮᱢ ᱫᱟ ᱟᱵᱚ ᱵᱚᱱ ᱧᱮᱞ ᱧᱟᱢᱮ ᱠᱟᱱᱟ᱾ ᱜᱟᱛᱮ ᱠᱚ, ᱫᱮᱞᱟ ᱛᱤᱦᱤᱧ ᱫᱚᱵᱚᱱ ᱪᱟᱞᱟᱜᱼᱟ ᱱᱚᱣᱟ ᱢᱩᱫᱽᱫᱟ ᱨᱮ᱾ ᱟᱨ ᱱᱚᱣᱟ ᱢᱩᱫᱽᱫᱟ ᱫᱚ ᱦᱩᱭᱩᱜ ᱠᱟᱱᱟ ᱠᱤ ᱡᱟᱦᱟᱸ ᱢᱤᱫᱴᱮᱡ ᱵᱷᱤᱰᱤᱭᱳ ᱠᱞᱤᱯ ᱮ ᱟᱯᱞᱳᱰ ᱟᱠᱟᱫᱼᱟ, ᱚᱱᱟᱨᱮ ᱢᱮᱱ ᱮᱫᱟᱭ ᱠᱤ ᱡᱟᱦᱟᱸ ᱛᱤᱱᱟᱹᱜ ᱜᱮ ᱥᱟᱱᱛᱷᱟᱞᱤ ᱚᱰᱤᱭᱮᱱᱥ ᱢᱮᱱᱟᱜ ᱯᱮᱭᱟ, ᱯᱷᱮᱥᱵᱩᱠ ᱠᱮ ᱢᱟᱫᱷᱭᱚᱢ ᱛᱮ ᱡᱟᱦᱟᱸ ᱛᱤᱱᱟᱹᱜ ᱨᱮ ᱯᱷᱮᱥᱵᱩᱠ ᱯᱷᱚᱞᱳᱣᱟᱨ ᱩᱱᱤ ᱨᱮᱱ ᱢᱮᱱᱟᱜ ᱠᱚᱣᱟ, ᱡᱚᱛᱚ ᱦᱚᱲ ᱚᱱᱟᱨᱮ ᱢᱮᱛᱟᱣ ᱵᱚᱱ ᱠᱟᱱᱟᱭ ᱠᱤ ᱟᱹᱰᱤ ᱟᱹᱰᱤ ᱥᱟᱨᱦᱟᱣ ᱮ ᱮᱢᱟ ᱵᱚᱱ ᱠᱟᱱᱟ᱾ ᱪᱮᱫᱟᱜ ᱥᱮ ᱟᱭᱢᱟ ᱜᱟᱱ ᱦᱚᱲ ᱟᱹᱰᱤ ᱢᱚᱡᱽ ᱢᱚᱡᱽ ᱩᱱᱤᱭᱟᱜ ᱯᱷᱮᱥᱵᱩᱠ ᱟᱭᱰᱤ ᱨᱮᱠᱚ ᱠᱚᱢᱮᱱᱴ ᱠᱟᱜᱼᱟ, ᱡᱟᱦᱟᱸ ᱫᱚ ᱩᱱᱤᱭᱟᱜ ᱯᱷᱮᱥᱵᱩᱠ ᱟᱭᱰᱤ ᱨᱚᱵᱤ ᱦᱟᱸᱥᱫᱟ ᱧᱩᱛᱩᱢ ᱛᱮ ᱢᱮᱱᱟᱜᱼᱟ ᱟᱨ ᱱᱤᱛ ᱦᱟᱹᱵᱤᱡ ᱛᱮ 54,000 ᱯᱷᱚᱞᱳᱣᱟᱨ ᱠᱚ ᱦᱮᱡ ᱪᱩᱠᱟᱹᱣ ᱠᱟᱱᱟ᱾ ᱟᱜᱟᱨ ᱟᱯᱮ ᱵᱟᱯᱮ ᱧᱮᱞ ᱠᱟᱜ ᱠᱚᱣᱟ, ᱛᱚ ᱪᱟᱞᱟᱜ ᱛᱟᱵᱚᱱ ᱯᱮ, ᱩᱱᱤᱭᱟᱜ ᱯᱷᱮᱥᱵᱩᱠ ᱥᱮᱸᱫᱽᱨᱟᱭ ᱛᱟᱵᱚᱱ ᱯᱮ ᱟᱨ ᱚᱱᱟ ᱯᱷᱮᱥᱵᱩᱠ ᱯᱮᱡᱽ ᱟᱯᱮ ᱦᱚᱸ ᱯᱷᱚᱞᱳᱭ ᱛᱟᱵᱚᱱ ᱯᱮ᱾ ᱪᱮᱫᱟᱜ ᱥᱮ ᱱᱚᱰᱮ ᱯᱨᱮᱢ ᱫᱟ ᱥᱚᱞᱢᱟ ᱫᱤᱫᱤᱭᱟᱜ ᱨᱤᱞᱥ ᱵᱷᱤᱰᱤᱭᱳ ᱵᱚᱱ ᱧᱮᱞ ᱧᱟᱢᱟ, ᱯᱨᱮᱢ ᱫᱟ ᱟᱡ ᱨᱮᱱ ᱣᱟᱭᱤᱯᱷ ᱰᱚᱞᱤ ᱴᱩᱰᱩ ᱥᱟᱶᱛᱮ ᱩᱱᱤᱭᱟᱜ ᱨᱤᱞᱥ ᱵᱷᱤᱰᱤᱭᱳ ᱵᱚᱱ ᱧᱮᱞ ᱧᱟᱢᱟ, ᱥᱮ ᱟᱭᱢᱟ ᱜᱟᱱ ᱯᱷᱤᱞᱢ ᱮᱞᱵᱟᱢ ᱨᱮᱱᱟᱜ ᱟᱯᱰᱮᱴ ᱵᱷᱤᱰᱤᱭᱳ ᱱᱚᱣᱟ ᱯᱷᱮᱥᱵᱩᱠ ᱯᱮᱡᱽ ᱨᱮ ᱥᱮ ᱥᱩᱴᱤᱝ ᱨᱮᱱᱟᱜ ᱵᱷᱤᱰᱤᱭᱳ ᱠᱞᱤᱯ ᱦᱚᱸᱭ ᱰᱟᱞᱟᱣ ᱛᱟᱦᱮᱱᱟ᱾ ᱛᱚ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱛᱟᱦᱮᱸ ᱞᱮᱱᱟ, ᱱᱚᱣᱟ ᱵᱷᱤᱰᱤᱭᱳ ᱠᱞᱤᱯ ᱫᱚ ᱱᱚᱣᱟ ᱜᱮ ᱢᱮᱱᱫᱟᱭ᱾ ᱟᱨ ᱯᱨᱮᱢ ᱫᱟ, ᱡᱟᱦᱟᱸ ᱫᱚ ᱟᱵᱚᱨᱮᱱ ᱥᱟᱱᱛᱷᱟᱞᱤ ᱨᱮᱱ ᱥᱩᱯᱟᱨ ᱥᱴᱟᱨ ᱠᱟᱱᱟ, ᱟᱨᱦᱚᱸ ᱢᱤᱫᱴᱮᱡ ᱠᱟᱛᱷᱟᱭ ᱢᱮᱱ ᱮᱫᱟ ᱠᱤ ᱯᱷᱮᱥᱵᱩᱠ ᱨᱮ ᱡᱟᱦᱟᱸ ᱠᱚᱢᱮᱱᱴ ᱦᱤᱡᱩᱜ ᱠᱟᱱᱟ ᱥᱮ ᱡᱟᱦᱟᱸᱭ ᱠᱚ ᱡᱟᱦᱟᱱᱟᱜ ᱯᱮ ᱠᱩᱞᱤᱭᱮᱫᱮᱭᱟ, ᱛᱚ ᱩᱱᱟᱹᱜ ᱜᱟᱱ ᱚᱰᱤᱭᱮᱱᱥ ᱨᱤᱯᱞᱟᱭ ᱫᱚ ᱟᱹᱰᱤ ᱢᱩᱥᱠᱤᱞ ᱠᱟᱛᱷᱟ ᱠᱟᱱᱟ᱾ ᱢᱤᱢᱤᱫ ᱜᱚᱴᱮᱡ ᱠᱟᱛᱮ ᱛᱤᱱᱟᱹᱜ ᱦᱚᱲᱮ ᱨᱤᱯᱞᱟᱭ ᱟᱵᱚᱱᱟ? ᱟᱵᱚ ᱡᱚᱛᱚ ᱦᱚᱲ ᱵᱚᱱ ᱵᱟᱲᱟᱭ ᱜᱮᱭᱟ, ᱢᱤᱫᱴᱮᱡ ᱥᱮᱞᱤᱵᱨᱤᱴᱤ, ᱢᱤᱫᱴᱮᱡ ᱦᱤᱨᱳ ᱴᱷᱮᱡ ᱫᱚ ᱩᱱᱟᱹᱜ ᱤᱱᱟᱯᱷ ᱴᱟᱭᱤᱢ ᱵᱟᱝ ᱛᱟᱦᱮᱱ ᱠᱟᱱᱟ, ᱡᱟᱦᱟᱸ ᱫᱚ ᱚᱱᱟ ᱴᱟᱭᱤᱢ ᱨᱮ ᱩᱱᱤ ᱡᱚᱛᱚ ᱦᱚᱲ ᱢᱤᱢᱤᱫ ᱜᱚᱴᱮᱡ ᱠᱟᱛᱮ ᱨᱤᱯᱞᱟᱭ ᱟᱵᱚᱱᱟᱭ᱾ ᱩᱱᱟᱹᱜ ᱴᱟᱭᱤᱢ ᱚᱠᱚᱭ ᱴᱷᱮᱱ ᱦᱚᱸ ᱱᱮᱛᱟᱨᱟᱜ ᱡᱩᱜᱽ ᱨᱮ ᱵᱟᱹᱱᱩᱜᱼᱟ᱾ ᱚᱱᱟᱛᱮ ᱢᱤᱫᱴᱮᱡ ᱵᱷᱤᱰᱤᱭᱳ ᱠᱮ ᱛᱷᱨᱩ ᱟᱵᱚ ᱡᱚᱛᱚ ᱦᱚᱲ ᱟᱹᱰᱤ ᱟᱹᱰᱤ ᱥᱟᱨᱦᱟᱣ ᱮ ᱪᱟᱞ ᱟᱵᱚᱱ ᱠᱟᱱᱟ ᱟᱨ ᱢᱮᱱᱫᱟ ᱢᱚᱡᱽ ᱢᱚᱡᱽ ᱟᱨ ᱱᱚᱝᱠᱟ ᱠᱚᱢᱮᱱᱴ ᱛᱟᱵᱚᱱ ᱯᱮ, ᱥᱟᱯᱳᱨᱴ ᱛᱟᱵᱚᱱ ᱯᱮ ᱟᱨ ᱥᱮᱭᱟᱨ ᱛᱟᱵᱚᱱ ᱯᱮ ᱩᱱᱤᱭᱟᱜ ᱯᱨᱚᱯᱷᱟᱭᱤᱞ, ᱛᱟᱠᱤ ᱥᱟᱱᱛᱷᱟᱞᱤ ᱚᱰᱤᱭᱮᱱᱥ ᱡᱟᱦᱟᱸ ᱛᱤᱱᱟᱹᱜ ᱯᱨᱮᱢ ᱫᱟ ᱨᱮᱱ ᱯᱷᱮᱱᱥ ᱢᱮᱱᱟᱜ ᱠᱚᱣᱟ, ᱡᱚᱛᱚ ᱦᱚᱲᱟᱜ ᱯᱷᱮᱥᱵᱩᱠ ᱨᱮ ᱯᱨᱮᱢ ᱫᱟ ᱯᱷᱚᱞᱳ ᱵᱟᱠᱚ ᱯᱷᱚᱞᱳ ᱠᱟᱫᱮᱭᱟ, ᱥᱮ ᱤᱱᱥᱴᱟᱜᱨᱟᱢ ᱨᱮᱦᱚᱸ ᱯᱨᱮᱢ ᱫᱟ ᱵᱟᱠᱚ ᱯᱷᱚᱞᱳ ᱠᱟᱫᱮᱭᱟ᱾ ᱟᱜᱟᱨ ᱡᱚᱛᱚ ᱦᱚᱲ ᱠᱚ ᱯᱷᱚᱞᱳᱭᱟ, ᱢᱮᱱᱠᱷᱟᱱ ᱪᱮᱫ 54,000 ᱜᱮ ᱯᱨᱮᱢ ᱫᱟ ᱨᱮᱱ ᱯᱷᱚᱞᱳᱣᱟᱨ ᱫᱚ ᱢᱮᱱᱟᱜ ᱠᱚ, ᱩᱱᱤ ᱨᱮᱱ ᱡᱟᱦᱟᱸᱭ ᱯᱷᱮᱱᱥ ᱢᱮᱱᱟᱜ ᱠᱚᱣᱟ, ᱪᱮᱫ 54,000 ᱜᱮ ᱢᱮᱱᱟᱜ ᱠᱚᱣᱟ? ᱵᱟᱝ᱾ ᱢᱮᱱ ᱫᱟᱲᱮᱭᱟᱜᱼᱟ ᱵᱚᱱ ᱱᱤᱛ ᱦᱟᱹᱵᱤᱡ ᱛᱮ ᱥᱤᱨᱤᱯ ᱚᱨ ᱥᱤᱨᱤᱯ 5 ᱠᱷᱚᱡ 10% ᱦᱚᱲ ᱠᱚ ᱯᱷᱚᱞᱳ ᱠᱟᱫᱮᱭᱟ ᱯᱨᱮᱢ ᱫᱟ ᱫᱚ, ᱡᱟᱦᱟᱸᱛᱮ ᱱᱤᱛᱚᱜ 54,000 ᱯᱷᱚᱞᱳᱣᱟᱨ ᱢᱮᱱᱟᱜ ᱠᱚ ᱛᱟᱭᱟ, ᱞᱮᱠᱤᱱ ᱩᱱᱤ ᱨᱮᱱ ᱵᱷᱤᱭᱩᱡᱽ ᱥᱚᱞᱢᱟ ᱫᱤᱫᱤ ᱥᱟᱶᱛᱮ ᱡᱟᱦᱟᱸ ᱮᱞᱵᱟᱢ ᱨᱤᱞᱥ ᱢᱤᱫᱴᱮᱡ ᱵᱮᱱᱟᱣ ᱞᱮᱫᱟ, ᱚᱱᱟᱨᱮ ᱵᱷᱤᱭᱩᱡᱽ ᱟᱹᱰᱤ ᱛᱟᱜᱽᱲᱟ ᱵᱷᱤᱭᱩᱡᱽ ᱢᱮᱱᱟᱜ ᱠᱚᱣᱟ᱾ ᱟᱨ ᱦᱤᱡᱩᱜ ᱠᱟᱱ ᱴᱟᱭᱤᱢ ᱨᱮ ᱱᱚᱣᱟ ᱮᱞᱵᱟᱢ ᱦᱤᱡᱩᱜᱼᱟ, ᱱᱚᱣᱟ ᱨᱮᱦᱚᱸ ᱟᱹᱰᱤ ᱛᱟᱜᱽᱲᱟ ᱵᱷᱤᱭᱩᱡᱽ ᱯᱨᱮᱢ ᱫᱟᱭ ᱧᱟᱢ ᱠᱚᱣᱟ, ᱱᱚᱝᱠᱟ ᱩᱢᱤᱫ ᱢᱮᱱᱟᱜᱼᱟ᱾ ᱪᱮᱫᱟᱜ ᱥᱮ ᱯᱨᱮᱢ ᱫᱟ ᱫᱚ ᱢᱤᱫᱴᱮᱡ ᱚᱱᱠᱟᱱ ᱦᱤᱨᱳ ᱠᱟᱱᱟᱭ, ᱡᱟᱦᱟᱸ ᱫᱚ ᱦᱟᱨᱮᱠ ᱮᱡᱽ ᱜᱨᱩᱯ ᱨᱮᱱ ᱟᱵᱚ ᱥᱟᱱᱛᱷᱟᱞᱤ ᱚᱰᱤᱭᱮᱱᱥ ᱩᱱᱤ ᱠᱚ ᱠᱩᱥᱤᱭᱟᱭᱟ, ᱩᱱᱤᱭᱟᱜ ᱮᱠᱴᱤᱝ ᱠᱚ ᱠᱩᱥᱤᱭᱟᱛᱟᱭᱟ, ᱩᱱᱤᱭᱟᱜ ᱡᱟᱦᱟᱸ ᱰᱟᱱᱥᱤᱝ ᱥᱴᱟᱭᱤᱞ ᱢᱮᱱᱟᱜ ᱛᱟᱭᱟ, ᱯᱷᱮᱥ ᱨᱮᱱᱟᱜ ᱡᱟᱦᱟᱸ ᱮᱠᱥᱯᱨᱮᱥᱚᱱ ᱢᱮᱱᱟᱜ ᱛᱟᱭᱟ, ᱦᱟᱨᱮᱠ ᱦᱚᱲ ᱠᱚ ᱠᱩᱥᱤᱭᱟᱛᱟᱭᱟ᱾ ᱱᱚᱣᱟ ᱠᱟᱨᱚᱱ ᱠᱟᱱ ᱜᱮᱭᱟ ᱩᱱᱤ ᱨᱮᱱ ᱫᱚ ᱦᱟᱨᱮᱠ ᱮᱡᱽ ᱨᱮᱱ ᱦᱚᱲ ᱠᱚ ᱠᱩᱥᱤᱭᱟᱭᱟ᱾ ᱟᱞᱮ ᱢᱤᱫᱴᱮᱡ ᱦᱟᱲᱟᱢᱵᱟ ᱦᱚᱲ ᱛᱟᱦᱮᱸ ᱞᱮᱱᱟ, ᱡᱟᱦᱟᱸ ᱫᱚ ᱟᱞᱮ ᱞᱮ ᱢᱮᱛᱟᱭ ᱠᱟᱱ ᱛᱟᱦᱮᱱᱟ ᱠᱤ ᱟᱢᱨᱮᱱ ᱥᱟᱱᱛᱷᱟᱞᱤ ᱨᱮᱱ ᱯᱷᱮᱵᱟᱨᱮᱴ ᱦᱤᱨᱳ ᱫᱚ ᱚᱠᱚᱭᱴᱟᱜ ᱠᱟᱱᱟ? ᱢᱟᱡᱟᱠ ᱢᱟᱡᱟᱠ ᱨᱮ ᱠᱟᱹᱵᱤ ᱞᱮ ᱠᱩᱞᱤᱭᱮ ᱠᱟᱱ ᱛᱟᱦᱮᱱᱟ, ᱞᱮᱠᱤᱱ ᱩᱱᱤᱭᱟᱜ ᱩᱛᱛᱚᱨ ᱪᱮᱫ ᱛᱟᱦᱮᱱ ᱠᱟᱱ ᱛᱟᱦᱮᱱᱟ ᱠᱤ ᱯᱨᱮᱢ ᱫᱟ᱾ ᱯᱨᱮᱢ ᱞᱮᱠᱟᱱ ᱦᱤᱨᱳ ᱫᱚ ᱥᱟᱱᱛᱷᱟᱞᱤ ᱤᱱᱰᱟᱥᱴᱨᱤ ᱨᱮ ᱢᱮᱱᱟᱜ ᱜᱮ ᱵᱟᱹᱱᱩᱜ ᱠᱚᱣᱟ᱾ ᱟᱫᱚ ᱵᱟᱝ ᱫᱚ ᱮᱴᱟᱜ ᱦᱤᱨᱳᱭ ᱧᱮᱞ ᱠᱟᱜ ᱠᱚ ᱛᱟᱦᱮᱱᱟ ᱥᱮ ᱵᱟᱭ ᱧᱮᱞ ᱠᱟᱜ ᱠᱚ ᱛᱟᱦᱮᱱᱟ, ᱱᱚᱣᱟ ᱫᱚ ᱟᱞᱮ ᱦᱚᱸ ᱵᱟᱞᱮ ᱞᱟᱹᱭ ᱫᱟᱲᱮᱭᱟᱜ ᱠᱮᱭᱟ᱾ ᱞᱮᱠᱤᱱ ᱡᱟᱵ ᱵᱷᱤ ᱢᱮᱱ ᱠᱮᱭᱟᱭ ᱛᱚ ᱯᱨᱮᱢ ᱫᱟ ᱜᱮ ᱯᱷᱮᱵᱟᱨᱮᱴ ᱦᱤᱨᱳ ᱨᱮᱫᱚ᱾ ᱟᱜᱟᱨ ᱯᱷᱮᱵᱟᱨᱮᱴ ᱦᱤᱨᱳᱭᱤᱱ ᱠᱮ ᱵᱟᱨᱮ ᱛᱮᱞᱮ ᱠᱩᱞᱤ ᱠᱮᱭᱟ ᱛᱚ ᱯᱷᱮᱵᱟᱨᱮᱴ ᱦᱤᱨᱳᱭᱤᱱ ᱠᱮ ᱵᱟᱨᱮ ᱛᱮᱫᱚ ᱪᱮᱫ ᱞᱟᱹᱭ ᱠᱮᱭᱟ ᱵᱟᱲᱟᱭᱟᱵᱚᱱ? ᱯᱷᱮᱵᱟᱨᱮᱴ ᱦᱤᱨᱳᱭᱤᱱ ᱠᱮ ᱵᱟᱨᱮ ᱛᱮᱫᱚ ᱞᱟᱹᱭ ᱠᱮᱭᱟ, ᱟᱨ ᱚᱱᱟ ᱫᱚ ᱦᱩᱭᱩᱜ ᱠᱟᱱᱟ ᱥᱚᱞᱢᱟ ᱫᱤᱫᱤ᱾ ᱜᱟᱛᱮ ᱠᱚ, ᱥᱚᱞᱢᱟ ᱫᱤᱫᱤ ᱥᱟᱫᱟ ᱴᱤᱵᱷᱤ ᱨᱮ ᱡᱟᱦᱟᱸᱭ ᱧᱮᱞ ᱞᱮᱫᱮᱭᱟ, ᱨᱚᱝᱜᱤᱱ ᱴᱤᱵᱷᱤ ᱨᱮ ᱚᱱᱟ ᱛᱟᱭᱚᱢᱮ ᱧᱮᱞ ᱠᱮᱫᱮᱭᱟ, ᱩᱥᱠᱮ ᱵᱟᱫ ᱩᱱᱤ ᱨᱮᱱ ᱯᱩᱨᱟᱹ ᱠᱮ ᱯᱩᱨᱟᱹ ᱯᱷᱮᱱᱥ ᱜᱮ ᱵᱮᱱᱟᱣ ᱩᱛᱟᱹᱨ ᱮᱱᱟ᱾ ᱚᱱᱟ ᱛᱮᱵᱚᱱ ᱢᱮᱱᱟ ᱮᱵᱷᱟᱨᱜᱨᱤᱱ ᱦᱤᱨᱳ ᱠᱟᱱᱟ ᱠᱤᱱ ᱟᱨ ᱦᱤᱨᱳᱭᱤᱱ ᱠᱟᱱᱟ ᱠᱤᱱ ᱱᱩᱠᱤᱱ ᱫᱚ, ᱡᱟᱦᱟᱸ ᱫᱚ ᱦᱟᱨᱮᱠ ᱮᱡᱽ ᱜᱨᱩᱯ ᱨᱮᱱ ᱦᱚᱲ ᱱᱩᱠᱤᱱ ᱨᱮᱱ ᱯᱷᱮᱱᱥ ᱠᱟᱱᱟ ᱠᱚ᱾ ᱟᱨ ᱦᱟᱢᱮᱥᱟ ᱠᱚ ᱢᱮᱱᱫᱟ, ᱡᱟᱦᱟᱸ ᱛᱤᱱᱟᱹᱜ ᱵᱷᱤᱰᱤᱭᱳ ᱟᱵᱚ ᱴᱷᱮᱱ ᱢᱮᱱᱟᱜᱼᱟ, ᱱᱚᱰᱮ ᱢᱤᱫᱴᱮᱡ ᱠᱚᱢᱮᱱᱴ ᱧᱮᱞ ᱛᱟᱵᱚᱱ ᱯᱮ, ᱡᱟᱦᱟᱸ ᱨᱮᱠᱚ ᱢᱮᱱ ᱠᱟᱜᱼᱟ ᱠᱤ ᱪᱚᱨᱚᱠ ᱪᱤᱠᱟᱹᱲ 2 ᱛᱤᱥ ᱩᱰᱩᱠᱚᱜᱼᱟ᱾ ᱪᱚᱨᱚᱠ ᱪᱤᱠᱟᱹᱲ 2 ᱨᱮᱱᱟᱜ ᱟᱹᱰᱤ ᱡᱟᱹᱥᱛᱤ ᱰᱤᱢᱟᱱᱰ ᱱᱤᱛᱚᱜ ᱪᱟᱞᱟᱜ ᱠᱟᱱᱟ᱾ 2000 ᱨᱮ ᱡᱟᱦᱟᱸ ᱯᱷᱤᱞᱢ ᱩᱰᱩᱠ ᱞᱮᱱᱟ, 2000 ᱛᱤᱱᱟᱹᱜ ᱨᱮ ᱩᱰᱩᱠ ᱞᱮᱱᱟ ᱪᱚᱨᱚᱠ ᱪᱤᱠᱟᱹᱲ 2, ᱠᱚᱢᱮᱱᱴ ᱨᱮ ᱞᱟᱹᱭ ᱛᱟᱵᱚᱱ ᱯᱮ᱾ ᱮᱠᱪᱩᱭᱟᱞ ᱨᱮ ᱱᱚᱰᱮ ᱠᱷᱚᱱ ᱫᱤᱢᱟᱜᱽ ᱠᱷᱚᱱ ᱩᱰᱩᱠ ᱪᱩᱠᱟᱹᱣ ᱠᱟᱱᱟ ᱚᱱᱟ ᱰᱮᱴ, ᱞᱮᱠᱤᱱ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱚᱨᱚᱠ ᱪᱤᱠᱟᱹᱲ 2 ᱪᱮᱫ ᱥᱟᱹᱨᱤ ᱜᱮ ᱥᱟᱱᱛᱷᱟᱞᱤ ᱚᱰᱤᱭᱮᱱᱥ ᱟᱜ ᱰᱤᱢᱟᱱᱰ ᱠᱟᱱᱟ? ᱪᱮᱫ ᱥᱟᱹᱨᱤ ᱜᱮ ᱥᱟᱱᱛᱷᱟᱞᱤ ᱚᱰᱤᱭᱮᱱᱥ ᱠᱚ ᱢᱮᱱᱫᱟ ᱠᱤ ᱪᱚᱨᱚᱠ ᱪᱤᱠᱟᱹᱲ 2 ᱵᱟᱱᱟᱜ? ᱱᱚᱣᱟ ᱠᱚᱢᱮᱱᱴ ᱨᱮ ᱡᱟᱹᱨᱩᱲ ᱞᱟᱹᱭ ᱛᱟᱵᱚᱱ ᱯᱮ, ᱪᱮᱫᱟᱜ ᱥᱮ ᱟᱵᱚᱣᱟᱜ ᱵᱷᱤᱰᱤᱭᱳ ᱟᱵᱚᱨᱮᱱ ᱥᱟᱱᱛᱷᱟᱞᱤ ᱨᱮᱱ ᱥᱴᱟᱨ ᱦᱚᱸᱠᱚ ᱧᱮᱞ ᱮᱫᱟ, ᱟᱨ ᱩᱱᱠᱩ ᱦᱚᱸ ᱧᱮᱞ ᱠᱟᱛᱮ ᱱᱚᱣᱟ ᱠᱚ ᱢᱮᱱᱟ ᱠᱤ ᱥᱟᱹᱨᱤ ᱜᱮ ᱪᱚᱨᱚᱠ ᱪᱤᱠᱟᱹᱲ 2 ᱨᱮᱱᱟᱜ ᱰᱤᱢᱟᱱᱰ ᱟᱹᱰᱤ ᱡᱟᱹᱥᱛᱤ ᱢᱮᱱᱟᱜᱼᱟ, ᱪᱚᱨᱚᱠ ᱪᱤᱠᱟᱹᱲ 2 ᱵᱟᱱᱟᱣ ᱪᱟᱹᱦᱤ᱾ ᱱᱚᱣᱟ ᱤᱫᱤ ᱠᱟᱛᱮ ᱟᱵᱚᱨᱮᱱ ᱥᱚᱢᱨᱟ ᱥᱚᱨᱮᱱ ᱫᱟᱫᱟ ᱦᱚᱸ ᱡᱟᱦᱟᱸ ᱫᱚ ᱯᱳᱥᱴᱟᱨ ᱨᱮ ᱰᱟᱞᱟᱣ ᱵᱟᱲᱟ ᱞᱮᱫᱟ ᱯᱷᱮᱥᱵᱩᱠ ᱨᱮ, ᱟᱨ ᱚᱱᱟ ᱛᱷᱟᱢᱵᱱᱮᱞ ᱛᱟᱦᱮᱸ ᱞᱮᱱ ᱛᱟᱭᱟ ᱡᱟᱦᱟᱸ ᱫᱚ ᱟᱭᱟᱜ ᱯᱷᱤᱞᱢ ᱨᱮᱱᱟᱜ ᱡᱟᱦᱟᱸ ᱯᱳᱥᱴᱟᱨ ᱛᱟᱦᱮᱸ ᱞᱮᱱᱟ, ᱚᱱᱟ ᱯᱳᱥᱴᱟᱨ ᱟᱵᱚ ᱵᱚᱱ ᱧᱮᱞ ᱞᱮᱫᱟ ᱟᱨ ᱧᱮᱞ ᱠᱟᱛᱮ ᱟᱹᱰᱤ ᱨᱟᱹᱥᱠᱟᱹ᱾ ᱟᱨ ᱟᱭᱢᱟ ᱜᱟᱱ ᱦᱚᱲ ᱠᱚ ᱢᱮᱱᱮᱫ ᱛᱟᱦᱮᱱᱟ ᱠᱤ ᱪᱚᱨᱚᱠ ᱪᱤᱠᱟᱹᱲ ᱛᱤᱥ ᱦᱤᱡᱩᱜᱼᱟ, ᱛᱤᱥ ᱦᱤᱡᱩᱜᱼᱟ, ᱛᱤᱥ ᱦᱤᱡᱩᱜᱼᱟ, ᱱᱚᱣᱟ ᱜᱮ ᱠᱷᱟᱹᱞᱤ ᱠᱚᱢᱮᱱᱴ ᱨᱮ ᱛᱟᱦᱮᱸ ᱞᱮᱱᱟ᱾ ᱜᱟᱛᱮ ᱠᱚ, ᱵᱩᱡᱷᱟᱹᱣ ᱫᱟᱲᱮᱭᱟᱜᱼᱟ ᱵᱚᱱ ᱠᱤ ᱛᱤᱱᱟᱹᱜ ᱨᱤᱪ ᱢᱮᱱᱟᱜᱼᱟ, ᱛᱤᱱᱟᱹᱜ ᱡᱟᱹᱥᱛᱤ ᱥᱟᱱᱛᱷᱟᱞᱤ ᱚᱰᱤᱭᱮᱱᱥ ᱱᱚᱣᱟ ᱪᱚᱨᱚᱠ ᱪᱤᱠᱟᱹᱲ 2 ᱠᱚ ᱠᱩᱥᱤᱭᱟᱜ ᱠᱟᱱᱟ᱾ ᱞᱮᱠᱤᱱ ᱜᱟᱛᱮ ᱠᱚ, ᱟᱯᱮ ᱨᱮᱱ ᱯᱷᱮᱵᱟᱨᱮᱴ ᱦᱤᱨᱳ, ᱯᱷᱮᱵᱟᱨᱮᱴ ᱦᱤᱨᱳᱭᱤᱱ ᱚᱠᱚᱭᱴᱟᱜ ᱠᱟᱱᱟ ᱠᱚ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱛᱤᱦᱤᱧᱟᱜ ᱱᱚᱣᱟ ᱵᱷᱤᱰᱤᱭᱳ ᱫᱚ ᱯᱨᱮᱢ ᱫᱟ ᱡᱟᱦᱟᱸ ᱱᱚᱣᱟ ᱵᱷᱤᱰᱤᱭᱳ ᱟᱡ ᱯᱷᱮᱥᱵᱩᱠ ᱨᱮ ᱰᱟᱞᱟᱣ ᱠᱟᱜᱼᱟ, ᱚᱱᱟ ᱵᱷᱤᱰᱤᱭᱳ ᱨᱮ ᱟᱹᱰᱤ ᱢᱚᱡᱽ ᱢᱚᱡᱽ ᱠᱟᱛᱷᱟᱭ ᱨᱚᱲ ᱠᱟᱜᱼᱟ᱾ ᱪᱟᱞᱟᱣ ᱠᱟᱛᱮ ᱚᱱᱟ ᱵᱷᱤᱰᱤᱭᱳ ᱧᱮᱞ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱯᱨᱮᱢ ᱫᱟᱣᱟᱜ ᱡᱟᱦᱟᱸ ᱨᱤᱞᱥ ᱵᱷᱤᱰᱤᱭᱳ ᱦᱤᱡᱩᱜ ᱠᱟᱱᱟ, ᱡᱚᱛᱚ ᱨᱤᱞᱥ ᱵᱷᱤᱰᱤᱭᱳ ᱧᱮᱞ ᱛᱟᱭ ᱯᱮ, ᱥᱮᱭᱟᱨ ᱛᱟᱭ ᱯᱮ, ᱛᱟᱠᱤ ᱯᱨᱮᱢ ᱫᱟ ᱛᱷᱚᱲᱟ ᱟᱱᱫᱟᱨ ᱠᱷᱚᱱ ᱢᱳᱴᱤᱵᱷᱮᱥᱚᱱ ᱮ ᱵᱩᱡᱷᱟᱹᱣ ᱠᱤ ᱵᱟᱝ, ᱥᱟᱱᱛᱷᱟᱞᱤ ᱚᱰᱤᱭᱮᱱᱥ ᱤᱧ ᱥᱟᱶᱛᱮ ᱢᱮᱱᱟᱜ ᱠᱚᱣᱟ᱾ ᱤᱧ ᱥᱟᱱᱛᱷᱟᱞᱤ ᱚᱰᱤᱭᱮᱱᱥ ᱠᱚ ᱥᱟᱯᱳᱨᱴ ᱟᱹᱧ ᱠᱟᱱᱟ᱾ ᱜᱟᱛᱮ ᱠᱚ, ᱛᱤᱦᱤᱧ ᱟᱵᱚ ᱥᱟᱱᱛᱷᱟᱞᱤ ᱚᱰᱤᱭᱮᱱᱥ ᱥᱮ ᱥᱟᱱᱛᱷᱟᱞᱤ ᱦᱤᱨᱳ ᱞᱟᱦᱟ ᱥᱮᱫ ᱵᱮᱥ ᱵᱮᱥ ᱯᱷᱤᱞᱢ ᱵᱟᱠᱚ ᱟᱹᱜᱩ ᱫᱟᱲᱮᱭᱟᱜ ᱠᱟᱱᱟ, ᱱᱚᱣᱟ ᱨᱮᱱᱟᱜ ᱠᱟᱨᱚᱱ ᱪᱮᱫ ᱠᱟᱱᱟ? Financial condition. ᱥᱟᱱᱟᱢ ᱠᱷᱚᱱ ᱞᱟᱦᱟ ᱨᱮ ᱟᱜᱟᱨ ᱡᱚᱢ ᱧᱩ ᱨᱮᱱᱟᱜ ᱵᱮᱥ ᱛᱮ ᱵᱮᱵᱚᱥᱛᱷᱟ ᱦᱩᱭᱱᱟ, ᱫᱟᱬᱟᱱ ᱨᱮᱱᱟᱜ ᱵᱮᱥ ᱛᱮ ᱵᱮᱵᱚᱥᱛᱷᱟ ᱦᱩᱭᱱᱟ, ᱩᱥᱠᱮ ᱵᱟᱫ ᱜᱮ ᱫᱤᱢᱟᱜᱽ ᱮ ᱠᱟᱢ ᱫᱟ᱾ ᱟᱨ ᱫᱤᱢᱟᱜᱽ ᱮ ᱠᱟᱢᱟ ᱛᱟᱵ ᱡᱟᱵ ᱱᱚᱣᱟ ᱪᱤᱡᱽ ᱟᱵᱚ ᱴᱷᱮᱱ ᱵᱮᱵᱚᱥᱛᱷᱟ ᱛᱟᱦᱮᱱᱟ, ᱩᱥᱠᱮ ᱵᱟᱫ ᱥᱟᱱᱛᱷᱟᱞᱤ ᱨᱮᱱ ᱢᱚᱡᱽ ᱢᱚᱡᱽ ᱦᱤᱨᱳ, ᱛᱤᱦᱤᱧ ᱠᱩᱪ ᱦᱤᱨᱳ ᱥᱟᱱᱛᱷᱟᱞᱤ ᱤᱱᱰᱟᱥᱴᱨᱤ ᱨᱮ ᱢᱮᱱᱟᱜ ᱠᱚᱣᱟ, ᱡᱟᱦᱟᱸ ᱫᱚ ᱥᱟᱱᱛᱷᱟᱞᱤ ᱤᱱᱰᱟᱥᱴᱨᱤ ᱨᱮᱠᱚ ᱛᱟᱦᱮᱸ ᱞᱮᱱᱟ, ᱞᱮᱠᱤᱱ ᱱᱤᱛᱚᱜ ᱫᱚ ᱥᱟᱱᱛᱷᱟᱞᱤ ᱤᱱᱰᱟᱥᱴᱨᱤ ᱨᱮ ᱢᱤᱫᱴᱮᱡ ᱵᱟᱨᱭᱟ ᱯᱷᱤᱞᱢ ᱩᱰᱩᱠ ᱠᱟᱛᱮ, ᱮᱞᱵᱟᱢ ᱩᱰᱩᱠ ᱠᱟᱛᱮ ᱜᱟᱭᱮᱵ ᱪᱩᱠᱟᱹᱣ ᱠᱟᱱᱟ ᱠᱚ᱾ ᱠᱟᱨᱚᱱ ᱢᱮᱱᱟᱜᱼᱟ, ᱥᱟᱱᱛᱷᱟᱞᱤ ᱤᱱᱰᱟᱥᱴᱨᱤ ᱠᱚ ᱩᱱᱟᱹᱜ ᱡᱟᱫᱟ ᱟᱨᱱᱤᱝ ᱯᱚᱴᱮᱱᱥᱤᱭᱟᱞ ᱵᱟᱠᱚ ᱵᱩᱡᱷᱟᱹᱣ ᱫᱟᱲᱮᱭᱟᱜ ᱠᱟᱱᱟ, ᱩᱱᱟᱹᱜ ᱡᱟᱹᱥᱛᱤ ᱯᱚᱭᱥᱟ ᱵᱟᱠᱚ ᱠᱟᱢᱟᱣ ᱫᱟᱲᱮᱭᱟᱜ ᱠᱟᱱᱟ, ᱡᱟᱦᱟᱸ ᱣᱟᱡᱟ ᱛᱮ ᱩᱱᱠᱩ ᱱᱚᱣᱟ ᱯᱷᱤᱞᱰ ᱤᱠᱟᱹ ᱠᱟᱛᱮ ᱟᱠᱚᱨᱮᱱ ᱯᱷᱮᱢᱤᱞᱤ ᱧᱮᱞ ᱞᱟᱹᱜᱤᱫ ᱛᱮ, ᱟᱠᱚᱣᱟᱜ ᱚᱲᱟᱜ ᱫᱩᱣᱟᱹᱨ ᱪᱟᱞᱟᱣ ᱞᱟᱹᱜᱤᱫ ᱛᱮ ᱮᱴᱟᱜᱟᱜ ᱞᱟᱭᱤᱱ ᱪᱩᱡᱽ ᱦᱩᱭᱩᱜ ᱠᱟᱱ ᱛᱟᱠᱚᱣᱟ᱾ ᱟᱨ ᱚᱱᱟ ᱨᱮᱱᱟᱜ ᱜᱟᱹᱞᱛᱤ ᱫᱚ ᱦᱩᱭᱩᱜ ᱠᱟᱱᱟ ᱥᱟᱱᱛᱷᱟᱞᱤ ᱚᱰᱤᱭᱮᱱᱥᱟᱜ᱾ ᱪᱮᱫᱟᱜ ᱥᱮ ᱟᱵᱚ ᱟᱯᱱᱟᱨᱟᱜ ᱵᱷᱟᱥᱟ ᱨᱮ ᱪᱮᱫ ᱜᱮ ᱵᱟᱵᱚᱱ ᱠᱩᱥᱤᱭᱟᱜ ᱠᱟᱱᱟ, ᱟᱯᱱᱟᱨᱟᱜ ᱵᱷᱟᱥᱟ ᱨᱮ ᱯᱷᱤᱞᱢ ᱦᱚᱸ ᱵᱟᱵᱚᱱ ᱠᱩᱥᱤᱭᱟᱜ ᱠᱟᱱᱟ, ᱮᱞᱵᱟᱢ ᱦᱚᱸ ᱵᱟᱵᱚᱱ ᱠᱩᱥᱤᱭᱟᱜ ᱠᱟᱱᱟ, ᱜᱟᱱᱟ ᱟᱸᱡᱚᱢ ᱥᱤᱨᱤᱯ ᱵᱚᱱ ᱠᱩᱥᱤᱭᱟᱜ ᱠᱟᱱᱟ, ᱟᱨ ᱜᱟᱱᱟ ᱨᱮ ᱮᱱᱮᱡ ᱥᱤᱨᱤᱯ ᱵᱚᱱ ᱠᱩᱥᱤᱭᱟᱜ ᱠᱟᱱᱟ᱾ ᱟᱨ ᱱᱚᱜᱼᱚᱭ ᱱᱚᱣᱟ ᱠᱷᱟᱹᱛᱤᱨ ᱜᱮ ᱛᱮᱦᱮᱧ ᱟᱵᱚᱣᱟᱜ ᱤᱱᱰᱟᱥᱴᱨᱤ ᱛᱟᱭᱚᱢ ᱟᱠᱟᱱᱟ᱾ ᱱᱚᱣᱟ ᱜᱮ ᱢᱮᱱ ᱨᱤᱡᱚᱱ ᱠᱟᱱᱟ᱾ ᱛᱤᱦᱤᱧ ᱟᱜᱟᱨ ᱥᱟᱱᱛᱷᱟᱞᱤ ᱨᱮᱱ ᱡᱟᱦᱟᱸ ᱛᱤᱱᱟᱹᱜ ᱜᱮ ᱦᱤᱨᱳ ᱦᱤᱨᱳᱭᱤᱱ ᱢᱮᱱᱟᱜ ᱠᱚᱣᱟ, ᱰᱟᱭᱨᱮᱠᱴᱚᱨ ᱯᱨᱚᱰᱭᱩᱥᱟᱨ ᱢᱮᱱᱟᱜ ᱠᱚᱣᱟ, ᱟᱜᱟᱨ ᱟᱵᱚ ᱵᱚᱱ ᱥᱟᱯᱳᱨᱴ ᱠᱚᱣᱟ, ᱛᱚ ᱛᱤᱦᱤᱧ ᱟᱵᱚᱣᱟᱜ ᱥᱤᱱᱮᱢᱟ ᱢᱟᱨᱟᱝ ᱢᱟᱨᱟᱝ ᱦᱚᱞ ᱨᱮ ᱞᱟᱜᱟᱜᱼᱟ, ᱢᱟᱨᱟᱝ ᱢᱟᱨᱟᱝ ᱦᱚᱞ ᱨᱮ ᱞᱟᱜᱟᱜᱼᱟ, ᱟᱨ ᱢᱟᱨᱟᱝ ᱢᱟᱨᱟᱝ ᱟᱭᱱᱚᱠᱥ ᱞᱮᱠᱟᱱᱟᱜ ᱡᱟᱭᱜᱟ ᱨᱮ ᱟᱵᱚᱣᱟᱜ ᱯᱷᱤᱞᱢ ᱯᱚᱦᱚᱸᱪᱟᱜᱼᱟ᱾ ᱞᱮᱠᱤᱱ ᱟᱵᱚᱣᱟᱜ ᱯᱷᱤᱞᱢ ᱚᱱᱟᱛᱮ ᱵᱟᱝ ᱯᱚᱦᱚᱸᱪᱟᱜ ᱠᱟᱱᱟ᱾ ᱠᱟᱨᱚᱱ ᱢᱮᱱᱟᱜᱼᱟ, ᱡᱟᱦᱟᱸ ᱥᱤᱱᱮᱢᱟ ᱦᱚᱞ ᱵᱟᱞᱟ ᱢᱮᱱᱟᱜ ᱠᱚᱣᱟ, ᱩᱱᱠᱩ ᱨᱤᱠᱥ ᱦᱟᱛᱟᱣ ᱵᱟᱠᱚ ᱢᱮᱱᱫᱟ᱾ ᱪᱮᱫᱟᱜ ᱥᱮ ᱩᱱᱠᱩ ᱠᱚ ᱵᱟᱲᱟᱭᱟ ᱥᱟᱱᱛᱷᱟᱞᱤ ᱚᱰᱤᱭᱮᱱᱥ ᱞᱤᱢᱤᱴᱮᱰ ᱢᱮᱱᱟᱜ ᱠᱚᱣᱟ, ᱟᱨ ᱞᱤᱢᱤᱴᱮᱰ ᱨᱮᱦᱚᱸ 5% ᱠᱷᱚᱱ ᱠᱚᱢ ᱜᱮ ᱚᱰᱤᱭᱮᱱᱥ ᱠᱚ ᱦᱤᱡᱩᱜᱼᱟ ᱯᱷᱤᱞᱢ ᱧᱮᱞ ᱞᱟᱹᱜᱤᱫ᱾ ᱱᱚᱜᱼᱚᱭ ᱱᱚᱣᱟ ᱠᱟᱨᱚᱱ ᱠᱟᱱ ᱜᱮᱭᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱯᱨᱮᱢ ᱫᱟᱣᱟᱜ ᱡᱟᱦᱟᱸ ᱚᱱᱟ ᱵᱷᱤᱰᱤᱭᱳ ᱡᱟᱦᱟᱸ ᱫᱚ ᱥᱳᱥᱟᱞ ᱢᱤᱰᱤᱭᱟ ᱨᱮ ᱰᱟᱞᱟᱣ ᱠᱟᱜ ᱚᱱᱟ ᱵᱟᱨᱮᱛᱮ, ᱟᱨ ᱯᱨᱮᱢ ᱫᱟᱣᱟᱜ ᱟᱯᱠᱟᱢᱤᱝ ᱯᱷᱤᱞᱢ ᱠᱮ ᱵᱟᱨᱮᱛᱮ ᱟᱨ ᱮᱞᱵᱟᱢ ᱠᱮ ᱵᱟᱨᱮᱛᱮ᱾ ᱛᱚ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾